ᱡᱚᱦᱟᱨ ᱜᱮ ᱜᱟᱛᱮ ᱠᱚ, 26 ᱴᱤ ᱡᱟᱱᱣᱟᱨ ᱱᱮᱢᱨᱟ ᱟᱛᱳ ᱨᱮ ᱪᱮᱴᱮᱨ ᱛᱮᱠᱚ ᱜᱚᱡ ᱞᱮᱱᱟ, ᱡᱟᱦᱟᱸ ᱫᱚ ᱟᱵᱚᱨᱮᱱ ᱢᱟᱱᱚᱱᱤᱭᱚ ᱢᱩᱠᱷᱭᱚᱢᱚᱱᱛᱨᱤᱭᱟᱜ ᱡᱟᱱᱟᱢ ᱟᱛᱳ ᱫᱤᱥᱚᱢ ᱠᱟᱱᱟ᱾ ᱜᱟᱛᱮ ᱠᱚ, ᱱᱚᱰᱮ ᱜᱮ ᱨᱮᱱ ᱡᱟᱦᱟᱸ ᱫᱟᱫᱟ ᱛᱟᱠᱚ ᱢᱮᱱᱟᱜ ᱠᱚᱣᱟ, ᱩᱱᱠᱩ ᱪᱮᱫ ᱠᱚ ᱢᱮᱱ ᱮᱫᱟ, ᱫᱮᱞᱟ ᱥᱟᱱᱟᱢ ᱠᱷᱚᱱ ᱞᱟᱦᱟᱨᱮ ᱚᱱᱟ ᱪᱷᱳᱴᱟ ᱥᱟ ᱵᱷᱤᱰᱤᱭᱳ ᱠᱞᱤᱯ ᱵᱚᱱ ᱧᱮᱞ ᱞᱮᱜᱮ᱾ ᱡᱚᱦᱟᱨ ᱫᱟᱫᱟ, ᱟᱞᱮ ᱱᱮᱢᱨᱟ ᱠᱷᱚᱱ ᱠᱟᱱ ᱜᱮᱭᱟᱞᱮ᱾ ᱦᱚᱞᱟᱱᱟᱜ ᱜᱷᱚᱴᱱᱟ ᱫᱚ ᱟᱸᱡᱚᱢ ᱠᱟᱜ ᱜᱮᱭᱟ, ᱟᱨ 26 ᱴᱟ ᱠᱚ ᱜᱚᱡ ᱮᱱᱟ ᱴᱷᱮᱨ ᱛᱮ᱾ ᱚᱱᱟ ᱦᱤᱥᱟᱹᱵ ᱛᱮ ᱟᱞᱮ ᱞᱮ ᱨᱚᱲᱟ, ᱡᱟᱦᱟᱸ ᱛᱤᱱᱟᱹᱜ ᱡᱚᱞᱫᱤ ᱦᱩᱭ ᱥᱟᱠᱮ ᱱᱚᱣᱟ ᱨᱮᱱᱟᱜ ᱠᱩᱪ ᱩᱯᱟᱭ ᱦᱩᱭ᱾ ᱛᱚ ᱜᱟᱛᱮ ᱠᱚ, ᱱᱚᱣᱟ ᱡᱟᱦᱟᱸ ᱵᱷᱤᱰᱤᱭᱳ ᱠᱞᱤᱯ ᱢᱮᱱᱟᱜᱼᱟ, ᱱᱚᱣᱟ ᱵᱷᱤᱰᱤᱭᱳ ᱠᱞᱤᱯ ᱨᱮᱯᱮ ᱧᱮᱞ ᱠᱮᱫᱮᱭᱟ, ᱱᱩᱭ ᱢᱤᱫᱴᱮᱡ ᱫᱟᱫᱟ ᱢᱮᱱᱟᱭᱟ, ᱡᱟᱦᱟᱸ ᱫᱚ ᱱᱮᱢᱨᱟ ᱟᱛᱳ ᱨᱮᱱ ᱠᱟᱱ ᱜᱮᱭᱟ, ᱡᱟᱦᱟᱸ ᱫᱚ ᱟᱵᱚᱨᱮᱱ ᱢᱩᱠᱷᱭᱚᱢᱚᱱᱛᱨᱤᱭᱟᱜ ᱟᱛᱳ ᱠᱟᱱᱟ᱾ ᱟᱨ ᱚᱸᱰᱮ ᱜᱮ ᱜᱟᱛᱮ ᱠᱚ, ᱪᱟᱞᱟᱣᱮᱱ ᱠᱩᱪ ᱫᱤᱱ ᱞᱟᱦᱟᱨᱮ ᱟᱪᱟᱱᱚᱠ ᱟᱸᱫᱷᱤ ᱫᱟᱜ ᱦᱮᱡ ᱮᱱᱟ, ᱟᱨ ᱚᱱᱟ ᱠᱷᱚᱱ ᱵᱟᱧᱪᱟᱜ ᱞᱟᱹᱜᱤᱫ ᱛᱮ 26 ᱴᱤ ᱡᱟᱦᱟᱸ ᱡᱟᱱᱣᱟᱨ ᱠᱚ ᱛᱟᱦᱮᱸ ᱞᱮᱱᱟ, ᱜᱟᱹᱭ ᱰᱟᱹᱝᱨᱤ ᱠᱚ ᱛᱟᱦᱮᱸ ᱞᱮᱱᱟ, ᱩᱱᱠᱩ ᱢᱤᱫᱴᱮᱡ ᱫᱟᱨᱮ ᱵᱩᱴᱟᱹ ᱨᱮᱠᱚ ᱪᱟᱞᱟᱣ ᱮᱱᱟ᱾ ᱜᱟᱛᱮ ᱠᱚ, ᱟᱪᱟᱱᱚᱠ ᱪᱮᱴᱮᱨ ᱧᱩᱨ ᱮᱱᱟ ᱟᱨ ᱪᱮᱴᱮᱨ ᱛᱮ ᱡᱚᱛᱚ ᱠᱮ ᱡᱚᱛᱚ ᱡᱟᱱᱣᱟᱨ ᱠᱚ ᱜᱚᱡ ᱮᱱᱟ᱾ ᱟᱹᱰᱤ ᱫᱩᱠ ᱨᱮᱱᱟᱜ ᱠᱟᱛᱷᱟ ᱠᱟᱱᱟ᱾ ᱟᱨ ᱱᱚᱣᱟ ᱤᱫᱤ ᱠᱟᱛᱮ ᱚᱸᱰᱮ ᱨᱮᱱ ᱡᱟᱦᱟᱸ ᱦᱚᱲ ᱢᱮᱱᱟᱜ ᱠᱚᱣᱟ, ᱩᱱᱠᱩ ᱟᱹᱰᱤ ᱫᱩᱠ ᱠᱚ ᱵᱩᱡᱷᱟᱹᱣ ᱠᱟᱜᱼᱟ᱾ ᱞᱮᱠᱤᱱ ᱡᱟᱦᱟᱸ ᱟᱵᱚᱨᱮᱱ ᱡᱟᱦᱟᱸ ᱢᱩᱠᱷᱭᱚᱢᱚᱱᱛᱨᱤ ᱢᱮᱱᱟᱭ, ᱩᱱᱤ ᱴᱷᱮᱱ ᱱᱮᱦᱚᱨ ᱠᱟᱛᱮ ᱠᱚ ᱢᱮᱱ ᱠᱟᱜᱼᱟ ᱠᱤ ᱟᱞᱮᱭᱟᱜ ᱡᱟᱦᱟᱸ ᱱᱤᱛᱚᱜ ᱢᱩᱣᱟᱡᱟ ᱦᱩᱭ ᱫᱟᱲᱮᱭᱟᱜᱼᱟ, ᱡᱚᱞᱫᱤ ᱠᱷᱚᱱ ᱡᱚᱞᱫᱤ ᱫᱤᱞᱟᱣ ᱞᱮᱢᱮ᱾ ᱪᱮᱫᱟᱜ ᱥᱮ ᱟᱞᱮ ᱟᱜᱟᱨ ᱱᱤᱛᱚᱜ ᱢᱩᱣᱟᱡᱟ ᱵᱟᱞᱮ ᱧᱟᱢ ᱠᱮᱫᱟ, ᱢᱮᱱᱠᱷᱟᱱ ᱫᱚ ᱡᱟᱦᱟᱸ ᱜᱟᱹᱭ ᱰᱟᱹᱝᱨᱤ ᱪᱮᱠᱟ ᱛᱮᱞᱮ ᱠᱤᱨᱤᱧ ᱠᱚᱣᱟ ᱟᱨ ᱠᱷᱮᱛᱤ ᱵᱟᱹᱛᱤ ᱨᱮᱱᱟᱜ ᱫᱤᱱ ᱦᱮᱡ ᱮᱱᱟ, ᱪᱮᱫ ᱞᱮᱠᱟᱛᱮ ᱟᱞᱮ ᱞᱮ ᱠᱷᱮᱛᱤᱭᱟ? ᱱᱚᱝᱠᱟᱱᱟᱜ ᱠᱟᱛᱷᱟ ᱟᱠᱚ ᱥᱳᱥᱟᱞ ᱢᱤᱰᱤᱭᱟ ᱠᱮ ᱢᱟᱫᱷᱭᱚᱢ ᱛᱮ ᱥᱮ ᱟᱭᱢᱟ ᱜᱟᱱ ᱱᱤᱭᱩᱡᱽ ᱪᱮᱱᱮᱞ ᱠᱮ ᱢᱟᱫᱷᱭᱚᱢ ᱛᱮ ᱟᱵᱚᱨᱮᱱ ᱢᱩᱠᱷᱭᱚᱢᱚᱱᱛᱨᱤ ᱛᱟᱠ ᱯᱚᱦᱚᱸᱪᱟᱣ ᱨᱮᱱᱟᱜ ᱠᱚ ᱠᱳᱥᱤᱥ ᱠᱟᱫᱟ᱾ ᱡᱟᱦᱟᱸ ᱛᱤᱱᱟᱹᱜ ᱜᱮ ᱚᱫᱷᱤᱠᱟᱨᱤ ᱢᱮᱱᱟᱜ ᱠᱚᱣᱟ ᱥᱮ ᱡᱟᱦᱟᱸ ᱞᱮᱠᱟᱱᱟᱜ ᱜᱮ ᱯᱨᱚᱵᱚᱫᱷᱟᱱ ᱦᱩᱭᱩᱜ, ᱞᱮᱠᱤᱱ ᱡᱚᱞᱫᱤ ᱠᱷᱚᱱ ᱡᱚᱞᱫᱤ ᱦᱩᱭᱩᱜ ᱢᱟ᱾ ᱜᱟᱛᱮ ᱠᱚ, ᱟᱵᱚ ᱨᱮᱸᱜᱮᱡ ᱦᱚᱲ ᱫᱚ ᱵᱟᱲᱟᱭ ᱜᱮᱭᱟᱵᱚᱱ, ᱟᱵᱚ ᱱᱮᱛᱟᱨ ᱡᱟᱦᱟᱸ ᱡᱩᱱ ᱡᱩᱞᱟᱭ ᱦᱮᱡ ᱞᱮᱱᱠᱷᱟᱱ ᱟᱵᱚ ᱫᱚ ᱠᱷᱮᱛᱤ ᱵᱚᱱ ᱥᱴᱟᱨᱴᱟ, ᱡᱚᱱᱰᱨᱟ ᱵᱚᱱ ᱨᱚᱦᱚᱭᱟ, ᱦᱩᱲᱩ ᱵᱚᱱ ᱨᱚᱦᱚᱭᱟ, ᱥᱮ ᱟᱨᱦᱚᱸ ᱟᱭᱢᱟ ᱜᱟᱱ ᱠᱷᱮᱛᱤ ᱵᱚᱱ ᱥᱴᱟᱨᱴᱟ᱾ ᱛᱚ ᱚᱱᱟ ᱞᱟᱹᱜᱤᱫ ᱛᱮ ᱟᱵᱚ ᱴᱷᱮᱱ ᱫᱚ ᱢᱟᱨᱟᱝ ᱢᱟᱨᱟᱝ ᱚᱱᱠᱟ ᱥᱚᱝᱥᱟᱫᱷᱚᱱ ᱫᱚ ᱵᱟᱹᱱᱩᱜᱼᱟ᱾ ᱟᱵᱚ ᱴᱷᱮᱱ ᱫᱚ ᱢᱮᱱᱟᱜ ᱠᱚᱣᱟ, ᱰᱟᱝᱨᱟ ᱢᱮᱱᱟᱜ ᱠᱚᱣᱟ, ᱡᱟᱦᱟᱸ ᱫᱚ ᱟᱵᱚ ᱩᱱᱠᱩ ᱱᱟᱦᱮᱞ ᱵᱚᱱ, ᱩᱱᱠᱩ ᱛᱮᱜᱮ ᱵᱚᱱ ᱥᱤ ᱛᱟᱦᱮᱱᱟ᱾ ᱛᱚ ᱚᱱᱠᱟ ᱜᱮ ᱡᱟᱦᱟᱸ ᱨᱟᱢᱜᱚᱲ ᱨᱮᱱ, ᱱᱮᱢᱨᱟ ᱨᱮᱱ ᱡᱟᱦᱟᱸ ᱦᱚᱲ ᱢᱮᱱᱟᱜ ᱠᱚᱣᱟ, ᱩᱱᱠᱩ ᱠᱚ ᱢᱮᱱ ᱮᱫᱟ ᱠᱤ ᱡᱚᱞᱫᱤ ᱠᱷᱚᱱ ᱡᱚᱞᱫᱤ ᱟᱜᱟᱨ ᱱᱚᱣᱟ ᱢᱩᱣᱟᱡᱟ ᱧᱟᱢ ᱠᱮᱫᱟᱞᱮ, ᱢᱮᱱᱠᱷᱟᱱ ᱡᱚᱞᱫᱤ ᱠᱷᱚᱱ ᱡᱚᱞᱫᱤ ᱟᱞᱮ ᱰᱟᱝᱨᱤ ᱢᱚᱛᱞᱚᱵ ᱞᱮ ᱠᱤᱨᱤᱧ ᱠᱚᱣᱟ ᱟᱨ ᱩᱱᱠᱩ ᱟᱞᱮ ᱢᱚᱛᱞᱚᱵ ᱱᱟᱦᱮᱞ ᱩᱱᱠᱩ ᱛᱮᱞᱮ ᱥᱤ ᱫᱟᱲᱮᱜ ᱢᱟ᱾ ᱛᱚ ᱚᱱᱟᱛᱮ ᱩᱱᱠᱩ ᱱᱮᱦᱚᱨ ᱠᱟᱛᱮ ᱱᱚᱣᱟ ᱢᱩᱠᱷᱭᱚᱢᱚᱱᱛᱨᱤ ᱴᱷᱮᱱ ᱠᱚ ᱢᱮᱱ ᱮᱫᱟ᱾ ᱜᱟᱛᱮ ᱠᱚ, ᱫᱟᱨᱟᱥᱚᱞ ᱠᱟᱛᱷᱟ ᱫᱚ ᱱᱚᱝᱠᱟ ᱠᱟᱱᱟ ᱠᱤ ᱱᱚᱣᱟ ᱪᱮᱴᱮᱨ ᱨᱮᱫᱚ ᱤᱱᱟᱹᱜ ᱡᱟᱹᱥᱛᱤ ᱡᱟᱱᱣᱟᱨ ᱠᱚ ᱜᱚᱡ ᱮᱱᱟ ᱥᱮ ᱟᱹᱰᱤ ᱫᱩᱠ ᱨᱮᱱᱟᱜ ᱠᱟᱛᱷᱟ ᱠᱟᱱᱟ᱾ ᱟᱨ ᱱᱚᱰᱮ ᱡᱟᱦᱟᱸ ᱛᱤᱱᱟᱹᱜ ᱠᱚ ᱜᱚᱡ ᱟᱠᱟᱱᱟ, ᱡᱟᱫᱟ ᱠᱷᱚᱱ ᱡᱟᱫᱟ ᱚᱱᱠᱟ ᱱᱟᱦᱮᱞ ᱚᱨᱚᱜ ᱞᱮᱠᱟᱱᱤᱡ ᱰᱟᱝᱨᱟ ᱜᱮᱠᱚ ᱛᱟᱦᱮᱸ ᱞᱮᱱᱟ ᱟᱨ ᱩᱱᱠᱩ ᱜᱮᱠᱚ ᱜᱚᱡ ᱟᱠᱟᱱᱟ᱾ ᱛᱚ ᱚᱱᱟᱛᱮ ᱟᱹᱰᱤ ᱫᱩᱠ ᱫᱚ ᱟᱨ ᱵᱩᱡᱷᱟᱹᱜ ᱠᱟᱱᱟ᱾ ᱞᱮᱠᱤᱱ ᱱᱚᱣᱟ ᱵᱚᱱ ᱵᱟᱲᱟᱭᱟ ᱠᱤ ᱟᱜᱟᱨ ᱢᱟᱱ ᱞᱮᱛᱮ ᱪᱮᱴᱮᱨ ᱛᱮ ᱡᱟᱦᱟᱸᱭ ᱤᱱᱥᱟᱱ ᱥᱮ ᱡᱟᱦᱟᱸᱭ ᱡᱟᱱᱣᱟᱨ ᱟᱜᱟᱨᱮ ᱜᱚᱡ ᱮᱱᱟ ᱡᱟᱦᱟᱸᱭ ᱨᱮᱱ, ᱛᱚ ᱩᱱᱤ ᱛᱤᱱᱟᱹᱜ ᱯᱚᱭᱥᱟᱭ ᱧᱟᱢᱟ? ᱜᱟᱛᱮ ᱠᱚ, ᱟᱜᱟᱨ ᱚᱱᱟ ᱫᱚ ᱰᱤᱯᱮᱱᱰ ᱫᱟ ᱠᱤ ᱡᱟᱱᱣᱟᱨ ᱚᱠᱚᱭᱴᱟᱜ ᱠᱟᱱᱟᱭ᱾ ᱟᱪᱪᱷᱟ, ᱚᱱᱟ ᱫᱚ ᱢᱮᱨᱚᱢ ᱦᱚᱸ ᱦᱩᱭ ᱫᱟᱲᱮᱭᱟᱜᱼᱟ, ᱰᱟᱹᱝᱨᱤ ᱦᱚᱸ ᱦᱩᱭ ᱫᱟᱲᱮᱭᱟᱜᱼᱟ, ᱟᱨ ᱟᱵᱚᱨᱮᱱ ᱡᱟᱦᱟᱸ ᱰᱟᱝᱨᱟ ᱠᱚ ᱦᱩᱭᱩᱜ ᱠᱟᱱᱟ, ᱡᱟᱦᱟᱸ ᱛᱮ ᱱᱟᱦᱮᱞ ᱵᱚᱱ ᱥᱤᱭᱟ, ᱩᱱᱠᱩ ᱦᱚᱸᱠᱚ ᱦᱩᱭ ᱫᱟᱲᱮᱭᱟᱜᱼᱟ᱾ ᱛᱚ ᱚᱱᱟ ᱨᱮᱫᱚ ᱡᱟᱦᱟᱸ ᱢᱮᱨᱚᱢ ᱢᱮᱱᱟᱜ ᱠᱚᱣᱟ, ᱪᱮ ᱠᱟᱹᱴᱤᱡ ᱡᱟᱱᱣᱟᱨ ᱠᱚ ᱦᱩᱭᱩᱜ ᱠᱟᱱᱟ, ᱩᱱᱠᱩ ᱞᱟᱹᱜᱤᱫ ᱛᱮᱫᱚ ᱟᱵᱚ ᱴᱳᱴᱟᱞ 4000 ᱠᱷᱚᱱ ᱞᱟᱹᱭ ᱠᱟᱛᱮ 5000 ᱛᱟᱠ ᱟᱵᱚ ᱢᱩᱟᱣᱡᱟ ᱵᱚᱱ ᱧᱟᱢ ᱫᱟᱲᱮᱭᱟᱜᱼᱟ, 4 ᱠᱷᱚᱱ 5000 ᱛᱟᱠ᱾ ᱛᱚ ᱱᱚᱝᱠᱟ ᱦᱩᱭᱩᱜ ᱠᱟᱱᱟ᱾ ᱩᱥᱠᱮ ᱵᱟᱫ ᱟᱜᱟᱨ ᱢᱟᱱ ᱞᱮᱛᱮ ᱡᱟᱦᱟᱸᱭ ᱨᱮᱱ ᱰᱟᱝᱨᱟ ᱠᱟᱱᱟ, ᱜᱟᱹᱭ ᱰᱟᱝᱨᱟ ᱠᱚ ᱡᱟᱦᱟᱸ ᱞᱮᱠᱟ ᱠᱟᱱᱟ, ᱪᱮᱴᱮᱨ ᱧᱩᱨ ᱠᱚᱣᱟᱜ ᱠᱚ, ᱩᱱᱠᱩ ᱠᱚ ᱜᱚᱡ ᱠᱟᱱᱟ, ᱛᱚ ᱚᱱᱟ ᱞᱟᱹᱜᱤᱫ ᱛᱮᱫᱚ ᱟᱵᱚ ᱢᱚᱛᱞᱚᱵ 25 ᱠᱷᱚᱱ 35,000 ᱦᱟᱹᱵᱤᱡ ᱯᱚᱭᱥᱟ ᱵᱚᱱ ᱧᱟᱢ ᱫᱟᱲᱮᱭᱟᱜᱼᱟ᱾ ᱢᱤᱫᱴᱮᱡ ᱮᱥᱴᱤᱢᱮᱴ ᱮᱢᱟᱣᱩᱱᱴ ᱤᱧ ᱞᱟᱹᱭ ᱟᱵᱚᱱ ᱠᱟᱱᱟ, ᱡᱟᱫᱟ ᱦᱚᱸ ᱭᱟ ᱦᱩᱭ ᱫᱟᱲᱮᱭᱟᱜᱼᱟ, ᱠᱚᱢ ᱦᱚᱸ ᱦᱩᱭ ᱫᱟᱲᱮᱭᱟᱜᱼᱟ, ᱴᱷᱤᱠ ᱦᱮ, ᱨᱤᱯᱳᱨᱴ ᱠᱮ ᱚᱱᱩᱥᱟᱨ ᱮ ᱰᱤᱯᱮᱱᱰ ᱫᱟ, ᱟᱨ ᱚᱱᱟ ᱨᱤᱯᱳᱨᱴ ᱠᱮ ᱚᱱᱩᱥᱟᱨ ᱜᱮ ᱟᱵᱚ ᱵᱚᱱ ᱧᱟᱢ ᱫᱟᱲᱮᱭᱟᱜᱼᱟ ᱢᱩᱟᱣᱡᱟ᱾ ᱛᱚ ᱢᱚᱛᱞᱚᱵ 25 ᱠᱷᱚᱱ ᱞᱟᱹᱭ ᱠᱟᱛᱮ 35,000 ᱛᱟᱠ ᱟᱵᱚ ᱢᱩᱟᱣᱡᱟ ᱵᱚᱱ ᱧᱟᱢ ᱫᱟᱲᱮᱭᱟᱜᱼᱟ᱾ ᱱᱚᱝᱠᱟ ᱦᱩᱭᱩᱜ ᱠᱟᱱᱟ, ᱱᱚᱝᱠᱟ ᱥᱚᱨᱠᱟᱨ ᱡᱟᱦᱟᱸ ᱟᱯᱫᱟ ᱯᱨᱚᱵᱚᱱᱫᱷᱚᱱ ᱵᱤᱵᱷᱟᱜᱽ ᱠᱮ ᱫᱣᱟᱨᱟ ᱡᱟᱦᱟᱸ ᱟᱵᱚ ᱮᱢᱟ ᱵᱚᱱ ᱠᱟᱱᱟ, ᱚᱱᱟ ᱨᱮᱱᱟᱜ ᱡᱟᱦᱟᱸ ᱮᱢᱟᱣᱩᱱᱴ ᱦᱩᱭᱩᱜ ᱠᱟᱱᱟ, ᱚᱱᱟ ᱫᱚ ᱱᱤᱱᱟᱹᱜ ᱦᱩᱭᱩᱜ ᱠᱟᱱᱟ᱾ ᱞᱮᱠᱤᱱ ᱜᱟᱛᱮ ᱠᱚ, ᱟᱜᱟᱨ ᱤᱱᱟᱹᱜ ᱪᱮᱫ ᱥᱚᱥᱛᱟ ᱢᱮᱱᱟᱜᱼᱟ ᱠᱤ ᱤᱱᱟᱹᱜ ᱡᱚᱞᱫᱤ ᱟᱜᱟᱨ ᱟᱵᱚ ᱵᱚᱱ ᱧᱟᱢ ᱫᱟᱲᱮᱭᱟᱜᱼᱟ? ᱡᱟᱦᱟᱸᱭ ᱨᱮᱱ ᱢᱟᱱ ᱞᱮᱛᱮ ᱠᱤ ᱰᱟᱝᱨᱟᱭ ᱛᱟᱦᱮᱸ ᱞᱮᱱᱟ, ᱱᱟᱦᱮᱞ ᱮ ᱥᱤᱭᱳᱜ ᱠᱟᱱ ᱛᱟᱦᱮᱱᱟ, ᱥᱮ ᱡᱟᱦᱟᱸ ᱨᱮ ᱛᱚᱞ ᱠᱟᱜ ᱠᱚ ᱛᱟᱦᱮᱱᱟ ᱟᱨ ᱟᱪᱟᱱᱚᱠ ᱪᱮᱴᱮᱨ ᱧᱩᱨ ᱮᱱᱟ, ᱩᱱᱠᱩ ᱨᱮᱱ ᱰᱟᱝᱨᱟ ᱠᱚ ᱜᱚᱡ ᱮᱱᱟ, ᱛᱚ ᱪᱮᱫ ᱩᱱᱤ ᱯᱚᱭᱥᱟ ᱧᱟᱢ ᱫᱟᱲᱮᱭᱟᱜᱼᱟ? ᱵᱤᱞᱠᱩᱞ ᱮ ᱧᱟᱢ ᱫᱟᱲᱮᱭᱟᱜ ᱜᱮᱭᱟ ᱜᱟᱛᱮ ᱠᱚ᱾ ᱱᱚᱣᱟ ᱫᱚ ᱥᱤᱨᱤᱯ ᱟᱵᱚᱨᱮᱱ ᱡᱟᱦᱟᱸ ᱢᱩᱠᱷᱭᱚᱢᱚᱱᱛᱨᱤ ᱢᱮᱱᱟᱭᱟ, ᱩᱱᱤᱭᱟᱜ ᱟᱛᱳ ᱨᱮᱱᱟᱜ ᱥᱟᱣᱟᱞ ᱫᱚ ᱵᱟᱝ, ᱡᱷᱟᱲᱠᱷᱚᱸᱰ ᱨᱮ ᱡᱟᱦᱟᱸᱴᱟᱜ ᱟᱛᱳ ᱨᱮᱜᱮ ᱥᱮ ᱵᱷᱟᱨᱚᱛ ᱫᱤᱥᱚᱢ ᱨᱮ ᱡᱟᱦᱟᱸᱴᱟᱜ ᱟᱛᱳ ᱨᱮᱜᱮ ᱟᱜᱟᱨ ᱱᱚᱝᱠᱟᱱᱟᱜ ᱜᱷᱚᱴᱱᱟ ᱜᱷᱟᱴᱟᱜ ᱠᱟᱱᱟ, ᱛᱚ ᱩᱱᱠᱩ ᱢᱩᱟᱣᱡᱟ ᱠᱚ ᱧᱟᱢ ᱫᱟᱲᱮᱭᱟᱜᱼᱟ᱾ ᱞᱮᱠᱤᱱ ᱚᱱᱟ ᱨᱮᱱᱟᱜ ᱠᱩᱪ ᱯᱨᱚᱥᱮᱥ ᱢᱮᱱᱟᱜᱼᱟ, ᱡᱟᱦᱟᱸ ᱯᱨᱚᱥᱮᱥ ᱠᱮ ᱢᱟᱫᱷᱭᱚᱢ ᱛᱮᱜᱮ ᱟᱵᱚ ᱠᱳᱭ ᱵᱷᱤ ᱥᱚᱨᱠᱟᱨᱤ ᱢᱚᱛᱞᱚᱵ ᱥᱚᱦᱟᱭᱚᱛᱟ ᱫᱚᱵᱚᱱ ᱦᱟᱛᱟᱣ ᱫᱟᱲᱮᱭᱟᱜᱼᱟ᱾ ᱟᱜᱟᱨ ᱟᱵᱚ ᱠᱳᱭ ᱵᱷᱤ ᱯᱨᱚᱥᱮᱥ ᱵᱟᱵᱚᱱ ᱯᱷᱚᱞᱳᱭᱟ, ᱨᱩᱞᱥ ᱵᱟᱵᱚᱱ ᱯᱷᱚᱞᱳᱭᱟ, ᱛᱚ ᱟᱢ ᱫᱚ ᱠᱳᱭ ᱵᱷᱤ ᱤᱭᱟᱹ ᱨᱮᱱᱟᱜ ᱯᱷᱟᱭᱫᱟ ᱵᱟᱢ ᱩᱴᱷᱟᱹᱣ ᱫᱟᱲᱮᱭᱟᱜᱼᱟ ᱥᱮ ᱞᱟᱵᱷ ᱵᱟᱢ ᱧᱟᱢ ᱫᱟᱲᱮᱭᱟᱜᱼᱟ, ᱥᱚᱨᱠᱟᱨᱤ ᱡᱟᱦᱟᱸ ᱦᱩᱭᱩᱜ ᱠᱟᱱᱟ ᱥᱚᱦᱟᱭᱚᱛᱟ, ᱚᱱᱟ ᱨᱮᱱᱟᱜ ᱯᱷᱟᱭᱫᱟ ᱵᱟᱢ ᱧᱟᱢ ᱫᱟᱲᱮᱭᱟᱜᱼᱟ᱾ ᱛᱚ ᱚᱱᱟ ᱯᱨᱚᱥᱮᱥ ᱫᱚ ᱪᱮᱫ ᱦᱩᱭᱩᱜ ᱠᱟᱱᱟ? ᱟᱜᱟᱨ ᱡᱟᱦᱟᱸᱭ ᱢᱟᱱ ᱞᱮᱛᱮ ᱱᱚᱝᱠᱟ ᱥᱟᱶᱛᱮ, ᱡᱟᱦᱟᱸᱭ ᱥᱟᱶᱛᱮ ᱜᱷᱚᱴᱱᱟ ᱦᱩᱭᱱᱟ, ᱛᱚ ᱩᱱᱤᱭᱟᱜ ᱫᱚ ᱪᱮᱫ ᱦᱩᱭᱩᱜᱼᱟ? ᱛᱚ ᱥᱟᱱᱟᱢ ᱠᱷᱚᱱ ᱞᱟᱦᱟ ᱨᱮᱫᱚ ᱵᱚᱱ ᱵᱟᱲᱟᱭᱟ ᱤᱱᱥᱟᱱ ᱠᱮ ᱵᱟᱨᱮ ᱛᱮ᱾ ᱟᱜᱟᱨ ᱡᱟᱦᱟᱸᱭ ᱦᱚᱲ ᱪᱮᱴᱮᱨ ᱛᱮ ᱜᱚᱡ ᱮᱱᱟᱭ ᱢᱮᱱᱠᱷᱟᱱ, ᱛᱚ ᱥᱟᱱᱟᱢ ᱠᱷᱚᱱ ᱞᱟᱦᱟ ᱨᱮ ᱩᱱᱤᱭᱟᱜ ᱡᱟᱦᱟᱸ ᱨᱤᱯᱳᱨᱴ ᱦᱤᱡᱩᱜᱼᱟ ᱦᱚᱥᱯᱤᱴᱟᱞ ᱠᱷᱚᱱ, ᱡᱟᱦᱟᱸ ᱫᱚ ᱦᱚᱥᱯᱤᱴᱟᱞ ᱠᱚ ᱤᱫᱤ ᱠᱚᱣᱟ, ᱚᱸᱰᱮ ᱠᱷᱚᱱ ᱨᱤᱯᱳᱨᱴ ᱦᱤᱡᱩᱜᱼᱟ, ᱚᱱᱟ ᱢᱤᱫᱴᱮᱡ ᱨᱤᱯᱳᱨᱴ᱾ ᱩᱥᱠᱮ ᱵᱟᱫ ᱩᱱᱤᱭᱟᱜ ᱛᱷᱟᱱᱟ, ᱡᱟᱦᱟᱸ ᱛᱷᱟᱱᱟ ᱟᱥᱯᱟᱥ ᱨᱮ ᱩᱱᱤ ᱛᱟᱦᱮᱱ ᱠᱟᱱᱟᱭ, ᱚᱱᱟ ᱛᱷᱟᱱᱟ ᱟᱥᱯᱟᱥ ᱨᱮᱱᱟᱜ ᱢᱤᱫᱴᱮᱡ ᱨᱤᱯᱳᱨᱴ ᱵᱮᱱᱟᱣ ᱦᱩᱭᱩᱜᱼᱟ ᱯᱩᱞᱤᱥ ᱯᱨᱚᱥᱟᱥᱚᱱ ᱠᱷᱚᱱ, ᱚᱱᱟ ᱨᱤᱯᱳᱨᱴ᱾ ᱵᱟᱨᱭᱟ ᱨᱤᱯᱳᱨᱴ ᱦᱩᱭᱱᱟ᱾ ᱩᱥᱠᱮ ᱵᱟᱫ ᱩᱱᱤᱭᱟᱜ ᱡᱟᱦᱟᱸ ᱢᱨᱤᱛᱭᱩ ᱯᱨᱚᱢᱟᱱ ᱯᱚᱛᱨᱚ ᱛᱟᱦᱮᱱᱟ, ᱚᱱᱟ ᱵᱮᱱᱟᱜᱼᱟ᱾ ᱢᱨᱤᱛᱭᱩ ᱯᱨᱚᱢᱟᱱ ᱯᱚᱛᱨᱚ ᱵᱚᱱ ᱵᱮᱱᱟᱣ ᱦᱚᱪᱚ ᱠᱮᱫᱟ, ᱯᱮᱭᱟ ᱰᱚᱠᱩᱢᱮᱱᱴᱥ ᱦᱩᱭᱱᱟ᱾ ᱩᱥᱠᱮ ᱵᱟᱫ ᱟᱫᱷᱟᱨ ᱠᱟᱨᱰ, ᱩᱥᱠᱮ ᱵᱟᱫ ᱵᱮᱝᱠ ᱮᱠᱟᱣᱩᱱᱴ, ᱟᱨ ᱱᱚᱣᱟ ᱠᱚ ᱪᱤᱡᱽ ᱟᱵᱚ ᱡᱚᱛᱚ ᱟᱯᱫᱟ ᱯᱨᱚᱵᱚᱱᱫᱷᱚᱱ ᱨᱮᱱᱟᱜ ᱡᱟᱦᱟᱸ ᱚᱯᱷᱤᱥ ᱢᱮᱱᱟᱜᱼᱟ, ᱚᱸᱰᱮ ᱪᱟᱞᱟᱣ ᱠᱟᱛᱮ ᱟᱵᱚ ᱵᱚᱱ ᱡᱚᱢᱟ ᱫᱟᱲᱮᱭᱟᱜᱼᱟ᱾ ᱪᱟᱦᱮ ᱵᱞᱚᱠ ᱨᱮᱵᱚᱱ ᱡᱚᱢᱟ ᱫᱟᱲᱮᱭᱟᱜᱼᱟ, ᱪᱟᱦᱮ ᱟᱵᱚ ᱡᱤᱞᱟ ᱨᱮᱱᱟᱜ ᱡᱟᱦᱟᱸ ᱠᱚ ᱟᱯᱫᱟ ᱯᱨᱚᱵᱚᱱᱫᱷᱚᱱ ᱨᱮᱱᱟᱜ ᱚᱯᱷᱤᱥ ᱢᱮᱱᱟᱜᱼᱟ, ᱚᱸᱰᱮ ᱪᱟᱞᱟᱣ ᱠᱟᱛᱮ ᱟᱵᱚ ᱵᱚᱱ ᱡᱚᱢᱟᱭᱟ᱾ ᱛᱚ ᱱᱚᱜᱼᱚᱭ ᱱᱚᱣᱟ ᱪᱤᱡᱽ ᱠᱟᱱᱟ, ᱟᱜᱟᱨ ᱡᱟᱦᱟᱸᱭ ᱦᱚᱲ, ᱡᱟᱦᱟᱸᱭ ᱤᱱᱥᱟᱱ ᱟᱜᱟᱨᱮ ᱜᱚᱡ ᱮᱱᱟ ᱢᱮᱱᱠᱷᱟᱱ ᱪᱮᱴᱨᱮ ᱛᱮ, ᱛᱚ ᱩᱱᱤᱭᱟᱜ ᱡᱟᱦᱟᱸ ᱢᱩᱟᱣᱡᱟ ᱢᱮᱱᱟᱜᱼᱟ, ᱱᱚᱝᱠᱟ ᱵᱚᱱ ᱧᱟᱢ ᱫᱟᱲᱮᱭᱟᱜᱼᱟ᱾ ᱩᱥᱠᱮ ᱵᱟᱫ ᱦᱩᱭᱩᱜ ᱠᱟᱱᱟ ᱜᱟᱛᱮ ᱠᱚ ᱡᱟᱱᱣᱟᱨ᱾ ᱛᱚ ᱞᱟᱹᱭ ᱠᱮᱫᱟ ᱡᱟᱱᱣᱟᱨ ᱫᱚ ᱟᱵᱚ ᱠᱟᱹᱴᱤᱡ ᱡᱟᱱᱣᱟᱨ ᱠᱚ ᱦᱩᱭ ᱫᱟᱲᱮᱭᱟᱜᱼᱟ ᱟᱨ ᱢᱟᱨᱟᱝ ᱡᱟᱱᱣᱟᱨ ᱠᱚ ᱦᱩᱭ ᱫᱟᱲᱮᱭᱟᱜᱼᱟ, ᱡᱚᱛᱚ ᱡᱟᱱᱣᱟᱨᱟᱜ ᱯᱨᱚᱥᱮᱥ ᱡᱟᱦᱟᱸ ᱨᱩᱞᱥ ᱢᱮᱱᱟᱜᱼᱟ, ᱚᱱᱟ ᱫᱚ ᱢᱤᱫ ᱜᱮᱭᱟ᱾ ᱥᱟᱱᱟᱢ ᱠᱷᱚᱱ ᱞᱟᱦᱟ ᱨᱮ ᱠᱤ ᱟᱜᱟᱨ ᱡᱟᱦᱟᱸᱭ ᱰᱟᱝᱨᱟ ᱟᱜᱟᱨ ᱢᱟᱱ ᱞᱮᱛᱮ ᱪᱮᱴᱨᱮ ᱧᱩᱨ ᱛᱮ ᱜᱚᱡ ᱮᱱᱟᱭ, ᱛᱚ ᱩᱱᱤ ᱞᱟᱹᱜᱤᱫ ᱛᱮᱫᱚ ᱩᱱᱤᱭᱟᱜ ᱯᱷᱳᱴᱳ ᱢᱤᱫᱴᱮᱡ ᱪᱟᱹᱦᱤᱜ ᱠᱟᱱᱟ, ᱩᱱᱤᱭᱟᱜ ᱯᱷᱳᱴᱳ ᱵᱚᱱ ᱠᱷᱤᱪᱟᱹᱣ ᱢᱟ᱾ ᱟᱨ ᱡᱟᱦᱟᱸ ᱯᱚᱥᱩ ᱪᱤᱠᱤᱛᱥᱚᱠ, ᱡᱟᱦᱟᱸ ᱰᱚᱠᱴᱚᱨ ᱢᱮᱱᱟᱭ, ᱩᱱᱤᱭᱟᱜ ᱢᱤᱫᱴᱮᱡ ᱨᱤᱯᱳᱨᱴ ᱪᱟᱹᱦᱤ ᱠᱤ ᱵᱟᱝ ᱱᱩᱭ ᱫᱚ ᱪᱮᱴᱨᱮ ᱛᱮᱜᱮ ᱜᱚᱡ ᱟᱠᱟᱱᱟᱭ᱾ ᱩᱥᱠᱮ ᱵᱟᱫ ᱩᱱᱤᱭᱟᱜ ᱢᱤᱫᱴᱮᱡ ᱯᱷᱳᱴᱳ ᱛᱟᱦᱮᱱ ᱪᱟᱹᱦᱤ, ᱟᱨ ᱡᱟᱦᱟᱸ ᱩᱱᱤ ᱨᱮᱱ ᱜᱟᱨᱡᱮᱱ ᱮ ᱛᱟᱦᱮᱱᱟ, ᱩᱱᱤᱭᱟᱜ ᱟᱫᱷᱟᱨ ᱠᱟᱨᱰ, ᱩᱱᱤᱭᱟᱜ ᱵᱮᱝᱠ ᱮᱠᱟᱣᱩᱱᱴ, ᱩᱱᱤᱭᱟᱜ ᱯᱷᱳᱴᱳ, ᱟᱨ ᱱᱚᱣᱟ ᱪᱤᱡᱽ ᱤᱫᱤ ᱠᱟᱛᱮ ᱩᱱᱤ ᱟᱯᱫᱟ ᱯᱨᱚᱵᱚᱱᱫᱷᱚᱱ ᱨᱮᱱᱟᱜ ᱚᱯᱷᱤᱥ ᱮ ᱪᱟᱞᱟᱜᱼᱟ᱾ ᱟᱨ ᱚᱸᱰᱮ ᱪᱟᱞᱟᱣ ᱠᱟᱛᱮ ᱱᱚᱣᱟ ᱪᱤᱡᱽ ᱮ ᱡᱟᱢᱟᱭᱟ᱾ ᱚᱸᱰᱮ ᱫᱚ ᱵᱞᱚᱠ ᱨᱮᱦᱚᱸ ᱦᱩᱭ ᱫᱟᱲᱮᱭᱟᱜᱼᱟ, ᱰᱤᱥᱴᱨᱤᱠᱴ ᱨᱮᱦᱚᱸ ᱦᱩᱭ ᱫᱟᱲᱮᱭᱟᱜᱼᱟ, ᱡᱟᱦᱟᱸ ᱨᱮᱜᱮ ᱪᱟᱞᱟᱣ ᱠᱟᱛᱮ ᱡᱟᱢᱟᱭᱟ᱾ ᱟᱨ ᱠᱩᱪ ᱫᱤᱱ ᱵᱟᱫ ᱱᱚᱣᱟ ᱨᱮᱱᱟᱜ ᱢᱩᱟᱣᱡᱟᱭ ᱧᱟᱢᱟ᱾ ᱚᱱᱟ ᱨᱤᱯᱳᱨᱴ ᱠᱮ ᱚᱱᱩᱥᱟᱨ, ᱡᱮᱞᱮᱠᱟ ᱚᱱᱟ ᱨᱤᱯᱳᱨᱴ ᱨᱮ ᱜᱷᱚᱴᱱᱟ ᱜᱷᱟᱴᱟᱣ ᱠᱟᱱᱟ, ᱚᱱᱟ ᱦᱤᱥᱟᱹᱵ ᱛᱮ ᱱᱩᱭ ᱯᱚᱭᱥᱟᱭ ᱧᱟᱢᱟ᱾ ᱟᱪᱪᱷᱟ, ᱚᱱᱟ ᱫᱚ ᱠᱟᱹᱴᱤᱡ ᱡᱟᱱᱣᱟᱨ ᱠᱟᱱᱟᱭ ᱢᱮᱱᱠᱷᱟᱱ ᱫᱚ ᱡᱮᱭᱥᱮ ᱠᱤ ᱞᱟᱹᱭᱫᱟ 4 ᱠᱷᱚᱱ 5 ᱦᱟᱡᱟᱨ ᱦᱟᱹᱵᱤᱡ, ᱟᱨ ᱰᱚᱲᱚ ᱡᱟᱱᱣᱟᱨ ᱠᱟᱱᱟᱭ ᱢᱮᱱᱠᱷᱟᱱ ᱫᱚ ᱩᱱᱤ 25 ᱠᱷᱚᱱ 35 ᱦᱟᱡᱟᱨ ᱦᱟᱹᱵᱤᱡ ᱯᱚᱭᱥᱟᱭ ᱧᱟᱢᱟ᱾ ᱛᱚ ᱜᱟᱛᱮ ᱠᱚ, ᱱᱚᱜᱼᱚᱭ ᱱᱚᱣᱟ ᱪᱤᱡᱽ ᱯᱨᱚᱵᱟᱫᱷᱟᱱ ᱢᱮᱱᱟᱜᱼᱟ ᱟᱯᱫᱟ ᱯᱨᱚᱵᱚᱱᱫᱷᱚᱱ ᱠᱮ ᱫᱣᱟᱨᱟ᱾ ᱟᱵᱚ ᱡᱚᱛᱚ ᱦᱚᱲ ᱱᱚᱣᱟ ᱨᱮᱱᱟᱜ ᱯᱷᱟᱭᱫᱟ ᱵᱚᱱ ᱩᱴᱷᱟᱹᱣ ᱫᱟᱲᱮᱭᱟᱜᱼᱟ, ᱥᱮ ᱡᱚᱛᱚ ᱦᱚᱲ ᱱᱚᱣᱟ ᱨᱮᱱᱟᱜ ᱞᱟᱵᱷ ᱟᱨ ᱥᱚᱦᱟᱭᱛᱟ ᱟᱵᱚ ᱵᱚᱱ ᱧᱟᱢ ᱫᱟᱲᱮᱭᱟᱜᱼᱟ᱾ ᱞᱮᱠᱤᱱ ᱜᱟᱛᱮ ᱠᱚ, ᱥᱚᱨᱠᱟᱨᱤ ᱭᱳᱡᱽᱱᱟ ᱨᱮᱱᱟᱜ ᱫᱚ ᱦᱟᱨᱮᱠ ᱪᱤᱡᱽ ᱨᱮᱱᱟᱜ ᱢᱤᱫᱴᱮᱡ ᱨᱩᱞ ᱛᱟᱦᱮᱱ ᱠᱟᱱᱟ, ᱨᱮᱜᱩᱞᱮᱥᱚᱱ ᱛᱟᱦᱮᱱ ᱠᱟᱱᱟ, ᱯᱨᱚᱥᱮᱥ ᱛᱟᱦᱮᱱ ᱠᱟᱱᱟ᱾ ᱟᱜᱟᱨ ᱱᱚᱣᱟ ᱪᱤᱡᱽ ᱟᱜᱟᱨ ᱟᱵᱚ ᱵᱚᱱ ᱯᱷᱚᱞᱳᱭᱟ, ᱛᱟᱵ ᱜᱮ ᱟᱵᱚ ᱱᱚᱣᱟ ᱨᱮᱱᱟᱜ ᱞᱟᱵᱷ ᱫᱚᱵᱚᱱ ᱩᱴᱷᱟᱹᱣ ᱫᱟᱲᱮᱭᱟᱜᱼᱟ, ᱥᱮ ᱱᱚᱣᱟ ᱨᱮᱱᱟᱜ ᱥᱚᱦᱟᱭᱛᱟ ᱟᱵᱚ ᱵᱚᱱ ᱧᱟᱢ ᱫᱟᱲᱮᱭᱟᱜᱼᱟ᱾ ᱛᱚ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮᱫᱚ ᱟᱵᱚ ᱵᱚᱱ ᱵᱟᱲᱟᱭ ᱠᱮᱫᱟ ᱡᱟᱦᱟᱸ ᱫᱚ ᱱᱮᱢᱨᱟ ᱨᱮ ᱡᱮ ᱜᱷᱚᱴᱱᱟ ᱜᱷᱟᱴᱟᱣ ᱮᱱᱟ, ᱟᱹᱰᱤ ᱜᱮ ᱢᱚᱛᱞᱚᱵ ᱫᱩᱠ ᱣᱟᱞᱟ ᱜᱷᱚᱴᱱᱟ ᱠᱟᱱᱟ᱾ ᱟᱨ ᱢᱤᱫ ᱥᱟᱶᱛᱮ ᱩᱱᱟᱹᱜ ᱡᱟᱹᱥᱛᱤ ᱢᱚᱛᱞᱚᱵ ᱡᱟᱱᱣᱟᱨ ᱢᱤᱫᱴᱮᱡ ᱫᱟᱨᱮ ᱵᱩᱴᱟᱹ ᱨᱮᱠᱚ ᱛᱟᱦᱮᱸ ᱞᱮᱱᱟ, ᱛᱚ ᱚᱸᱰᱮ ᱠᱷᱚᱱ ᱩᱱᱠᱩ ᱵᱟᱠᱚ ᱫᱟᱹᱲ ᱫᱟᱲᱮᱭᱟᱫᱟ, ᱪᱮᱫᱟᱜ ᱥᱮ ᱩᱱᱠᱩ ᱫᱚᱠᱚ ᱡᱟᱱᱣᱟᱨ ᱠᱟᱱᱟ, ᱵᱟᱠᱚ ᱵᱩᱡᱷᱟᱹᱣ ᱫᱟᱲᱮᱭᱟᱫᱟ ᱠᱤ ᱟᱞᱮ ᱥᱟᱶᱛᱮ ᱪᱮᱫ ᱦᱩᱭᱩᱜᱼᱟ᱾ ᱤᱱᱯᱷᱮᱠᱴ ᱠᱟᱵᱷᱤ ᱠᱟᱵᱷᱟᱨ ᱟᱵᱚ ᱤᱱᱥᱟᱱ ᱥᱟᱶᱛᱮ ᱜᱟᱹᱞᱛᱤ ᱦᱩᱭᱩᱜ ᱠᱟᱱᱟ, ᱟᱨ ᱟᱭᱢᱟ ᱜᱟᱱ ᱱᱚᱝᱠᱟᱱᱟᱜ ᱜᱷᱚᱴᱱᱟ ᱵᱚᱱ ᱧᱮᱞ ᱪᱩᱠᱟᱹᱣ ᱠᱟᱜᱼᱟ, ᱡᱟᱦᱟᱸ ᱫᱚ ᱢᱤᱫ ᱥᱟᱶᱛᱮ ᱟᱭᱢᱟ ᱜᱟᱱ ᱦᱚᱲ ᱦᱚᱸ ᱪᱮᱴᱮᱨ ᱛᱮᱠᱚ ᱜᱚᱡ ᱪᱩᱠᱟᱹᱣ ᱠᱟᱱᱟ ᱠᱚ, ᱪᱟᱵᱟᱣ ᱠᱟᱱᱟ ᱠᱚ᱾ ᱛᱚ ᱡᱟᱵ ᱵᱷᱤ ᱟᱜᱟᱨ ᱱᱮᱛᱟᱨᱟᱜ ᱡᱟᱦᱟᱸ ᱱᱤᱛᱚᱜ ᱴᱟᱭᱤᱢ ᱢᱮᱱᱟᱜᱼᱟ, ᱠᱷᱟᱥ ᱠᱟᱨ ᱜᱟᱛᱮ ᱠᱚ, ᱱᱤᱛᱚᱜ ᱢᱟᱭ ᱠᱷᱚᱱ ᱞᱟᱹᱭ ᱠᱟᱛᱮ ᱥᱤᱛᱚᱢᱵᱚᱨ ᱦᱟᱹᱵᱤᱡ ᱡᱟᱦᱟᱸ ᱱᱤᱛᱚᱜ ᱫᱟᱜ ᱧᱩᱨᱩᱜᱼᱟ, ᱱᱚᱣᱟ ᱨᱮᱫᱚ ᱟᱹᱰᱤ ᱡᱟᱹᱥᱛᱤ ᱪᱮᱴᱮᱨ ᱧᱩᱨᱩ ᱨᱮᱱᱟᱜ ᱥᱚᱢᱵᱷᱟᱵᱚᱱᱟ ᱛᱟᱦᱮᱱ ᱠᱟᱱᱟ᱾ ᱛᱚ ᱡᱟᱵ ᱵᱷᱤ ᱪᱮᱴᱮᱨ ᱧᱩᱨᱩ ᱨᱮᱱᱟᱜ ᱥᱚᱢᱵᱷᱟᱵᱚᱱᱟ ᱭᱟ ᱫᱟᱜ ᱨᱮᱱᱟᱜ ᱥᱚᱢᱵᱷᱟᱵᱚᱱᱟ ᱵᱚᱱ ᱧᱮᱞᱟ, ᱛᱚ ᱚᱱᱠᱟᱱᱟᱜ ᱥᱩᱨᱪᱷᱤᱛ ᱡᱟᱭᱜᱟ ᱨᱮᱵᱚᱱ ᱪᱟᱞᱟᱜᱼᱟ, ᱡᱟᱦᱟᱸ ᱨᱮ ᱪᱮᱴᱮᱨ ᱠᱷᱚᱱ ᱟᱵᱚ ᱵᱚᱱ ᱵᱟᱧᱪᱟᱣ ᱫᱟᱲᱮᱭᱟᱜᱼᱟ᱾ ᱫᱟᱨᱮ ᱵᱩᱴᱟᱹ ᱨᱮ ᱵᱟᱵᱚᱱ ᱩᱢᱩᱞᱚᱜ ᱢᱟ, ᱚᱱᱠᱟᱱ ᱡᱟᱭᱜᱟ ᱨᱮ ᱵᱟᱵᱚᱱ ᱩᱢᱩᱞᱚᱜᱼᱟ ᱡᱟᱦᱟᱸ ᱨᱮᱫᱚ ᱟᱥᱯᱟᱥ ᱨᱮ ᱢᱚᱛᱞᱚᱵ ᱞᱳᱦᱟ ᱨᱮᱱᱟᱜ ᱥᱟᱢᱟᱱ ᱠᱟᱱᱟ, ᱢᱟᱱ ᱫᱚ ᱢᱤᱫᱴᱮᱱ ᱚᱲᱟᱜ ᱵᱮᱱᱟᱣ ᱠᱟᱱᱟ ᱤᱭᱟᱹ ᱨᱮᱱᱟᱜ ᱜᱮ, ᱡᱟᱦᱟᱸ ᱫᱚ ᱵᱟᱵᱚᱱ ᱢᱮᱱ ᱫᱟᱲᱮᱭᱟᱜᱼᱟ ᱠᱚᱱᱴᱮᱱᱟᱨ ᱨᱮᱱᱟᱜ ᱚᱲᱟᱜ ᱠᱟᱱᱟ, ᱟᱜᱟᱨ ᱚᱱᱟ ᱵᱷᱤᱛᱤᱨ ᱨᱮ ᱟᱢ ᱢᱮᱱᱟᱢᱟ, ᱛᱚ ᱚᱱᱟ ᱦᱚᱸ ᱫᱤᱠᱠᱟᱛ ᱦᱩᱭ ᱫᱟᱲᱮᱭᱟᱜᱼᱟ᱾ ᱠᱷᱟᱥ ᱠᱟᱨ ᱟᱭᱢᱟ ᱜᱟᱱ ᱡᱟᱭᱜᱟ ᱨᱮᱵᱚᱱ ᱧᱮᱞ ᱠᱟᱜᱼᱟ, ᱡᱟᱦᱟᱸ ᱣᱟᱨᱠᱤᱝ ᱯᱞᱮᱥ ᱛᱟᱦᱮᱱ ᱠᱟᱱᱟ, ᱚᱱᱟ ᱫᱚ ᱠᱚᱱᱴᱮᱱᱟᱨ ᱨᱮᱱᱟᱜ ᱚᱲᱟᱜ ᱛᱟᱦᱮᱱ ᱠᱟᱱᱟ, ᱞᱮᱠᱤᱱ ᱚᱸᱰᱮ ᱫᱚ ᱡᱟᱦᱟᱸ ᱵᱤᱫᱽᱭᱩᱛ ᱯᱨᱚᱛᱤᱨᱳᱫᱷᱤ ᱡᱟᱦᱟᱸ ᱛᱟᱦᱮᱱ ᱠᱟᱱᱟ, ᱚᱱᱟ ᱠᱚ ᱵᱟᱧᱪᱟᱜ ᱨᱮᱱᱟᱜ ᱡᱟᱦᱟᱸ ᱢᱤᱫᱴᱮᱡ ᱤᱱᱥᱴᱨᱩᱢᱮᱱᱴ ᱛᱟᱦᱮᱱ ᱠᱟᱱᱟ, ᱚᱱᱟ ᱞᱟᱜᱟᱣ ᱛᱟᱦᱮᱱ ᱠᱟᱱᱟ, ᱡᱟᱦᱟᱸ ᱣᱟᱡᱟ ᱛᱮ ᱩᱱᱠᱩ ᱫᱚ ᱥᱮᱯᱷ ᱠᱚ ᱛᱟᱦᱮᱱ ᱠᱟᱱᱟ᱾ ᱛᱚ ᱱᱚᱣᱟ ᱠᱚ ᱪᱤᱡᱽ ᱠᱚ ᱟᱵᱚ ᱵᱚᱱ ᱵᱟᱧᱪᱟᱣ ᱫᱟᱲᱮᱭᱟᱜᱼᱟ ᱜᱟᱛᱮ ᱠᱚ ᱵᱚᱦᱩᱛ ᱤᱡᱤᱞᱤ᱾ ᱡᱮᱭᱥᱮ ᱠᱤ ᱢᱤᱫᱴᱮᱡ ᱵᱷᱤᱰᱤᱭᱳ ᱨᱮ ᱟᱵᱚ ᱵᱚᱱ ᱞᱟᱹᱭ ᱞᱮᱫᱟ ᱠᱤ ᱯᱨᱟᱠᱨᱤᱛᱤᱠ ᱠᱷᱚᱱ ᱫᱚ ᱟᱵᱚ ᱫᱚ ᱯᱨᱟᱠᱨᱤᱛᱤ ᱨᱮᱱᱟᱜ ᱟᱯᱫᱟ ᱫᱚ ᱵᱟᱵᱚᱱ ᱨᱚᱠᱟᱣ ᱫᱟᱲᱮᱭᱟᱜᱼᱟ᱾ ᱯᱨᱟᱠᱨᱤᱛᱤᱠ ᱠᱷᱚᱱ ᱡᱟᱦᱟᱸ ᱟᱯᱫᱟ ᱦᱩᱭᱩᱜ ᱠᱟᱱᱟ, ᱚᱱᱟ ᱠᱷᱚᱱ ᱵᱟᱧᱪᱟᱜ ᱨᱮᱱᱟᱜ ᱥᱤᱨᱯ ᱩᱯᱟᱹᱭ ᱵᱚᱱ ᱥᱮᱸᱫᱽᱨᱟ ᱫᱟᱲᱮᱭᱟᱜᱼᱟ᱾ ᱛᱚ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱵᱟᱲᱟᱭ ᱠᱮᱫᱟ ᱢᱩᱠᱷᱭᱚᱢᱚᱱᱛᱨᱤ ᱦᱮᱢᱚᱱᱛ ᱥᱚᱨᱮᱱᱟᱜ ᱡᱟᱦᱟᱸ ᱟᱛᱳ ᱨᱮ ᱡᱮ ᱜᱷᱚᱴᱱᱟ ᱜᱷᱟᱴᱟᱣ ᱞᱮᱱᱟ, ᱡᱮ ᱢᱤᱫᱴᱮᱡ ᱟᱹᱰᱤ ᱜᱮ ᱫᱩᱠ ᱣᱟᱞᱟ ᱜᱷᱚᱴᱱᱟ ᱛᱟᱦᱮᱸ ᱞᱮᱱᱟ, ᱡᱟᱦᱟᱸ ᱨᱮ 26ᱴᱤ ᱡᱟᱱᱣᱟᱨ ᱠᱚ ᱢᱚᱛᱞᱚᱵ ᱪᱮᱴᱮᱨ ᱛᱮ ᱢᱤᱫ ᱫᱷᱟᱣ ᱛᱮᱠᱚ ᱪᱟᱵᱟᱭᱮᱱᱟ᱾ ᱚᱱᱟ ᱱᱤᱭᱩᱡᱽ ᱠᱮ ᱵᱟᱨᱮ ᱛᱮ ᱚᱸᱰᱮ ᱨᱮᱱ ᱫᱟᱫᱟ ᱛᱟᱠᱚᱣᱟᱜ ᱫᱩᱠ ᱵᱚᱱ ᱟᱸᱡᱚᱢ ᱠᱮᱫᱟ ᱢᱤᱫᱴᱮᱡ ᱵᱷᱤᱰᱤᱭᱳ ᱱᱤᱭᱩᱡᱽ ᱪᱮᱱᱮᱞ ᱠᱮ ᱢᱟᱫᱷᱭᱚᱢ ᱛᱮ᱾ ᱥᱳ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ᱾ ᱧᱟᱯᱟᱢ ᱠᱟᱱᱟ ᱵᱚᱱ ᱥᱟᱱᱛᱷᱟᱞᱤ ᱨᱮᱱᱟᱜ ᱟᱨ ᱢᱤᱫᱴᱮᱡ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱢᱟ ᱮᱱᱠᱷᱟᱱ ᱡᱚᱦᱟᱨ᱾